ᱵᱚᱛᱚᱨ ᱨᱮ ᱢᱮᱱᱟᱜ ᱞᱮᱭᱟ ᱟᱞᱮ, ᱡᱮᱦᱮᱛᱩ ᱢᱤᱫᱴᱟᱝ ᱮᱸᱜᱟᱛ ᱠᱟᱱᱟᱞᱮ, ᱟᱞᱮ ᱢᱤᱫᱴᱟᱝ ᱢᱟᱱᱮ ᱥᱠᱩᱞ ᱢᱤᱫᱴᱟᱝ ᱥᱤᱠᱠᱷᱟ ᱡᱟᱭᱜᱟ ᱠᱟᱱᱟ, ᱡᱟᱦᱟᱸ ᱨᱮ ᱜᱤᱫᱽᱨᱟᱹ ᱥᱤᱠᱠᱷᱟ ᱦᱟᱛᱟᱣ ᱠᱟᱛᱮ ᱠᱚ ᱞᱟᱹᱴᱩᱜ ᱛᱟᱞᱮᱭᱟ᱾ ᱱᱤᱛᱚᱜ ᱟᱞᱮ ᱚᱸᱰᱮ ᱦᱚᱸ ᱵᱷᱚᱨᱥᱟ ᱵᱟᱞᱮ ᱵᱩᱡᱷᱟᱹᱣ ᱮᱫᱟ, ᱡᱮᱦᱮᱛᱩ ᱜᱤᱫᱽᱨᱟᱹ ᱩᱯᱚᱨᱮ ᱱᱚᱝᱠᱟ ᱚᱛᱛᱟᱪᱟᱨ ᱦᱩᱭᱩᱜ ᱠᱟᱱᱟ᱾ ᱱᱤᱛᱚᱜ ᱟᱞᱮᱨᱮᱱ ᱜᱤᱫᱽᱨᱟᱹ ᱠᱚ ᱦᱚᱨ ᱨᱮ ᱛᱟᱲᱟᱢ ᱛᱮᱦᱚᱸ ᱠᱚ ᱵᱚᱛᱚᱨ ᱜᱮᱞᱮ ᱵᱩᱡᱷᱟᱹᱣ ᱮᱫᱟ, ᱪᱤᱠᱟᱛᱮ ᱥᱠᱩᱞ ᱞᱮ ᱠᱩᱞ ᱠᱚᱣᱟ, ᱱᱤᱭᱟᱹ ᱵᱚᱛᱚᱨ ᱢᱚᱫᱽᱫᱷᱮ ᱜᱮ ᱢᱮᱱᱟᱜ ᱞᱮᱭᱟ ᱟᱞᱮ ᱫᱚ᱾ ᱟᱹᱰᱤ ᱜᱮ ᱵᱚᱛᱚᱨ ᱨᱮᱞᱮ ᱢᱮᱱᱟᱜ ᱞᱮᱭᱟ ᱡᱮ ᱱᱤᱛᱚᱜ ᱟᱞᱮ ᱯᱟᱹᱛᱭᱟᱹᱣ ᱜᱮ ᱵᱟᱝᱞᱮ ᱵᱩᱡᱷᱟᱹᱣ ᱮᱫᱟ᱾ ᱵᱟᱝ ᱯᱨᱚᱥᱟᱥᱚᱱ ᱩᱯᱚᱨ ᱞᱮ ᱯᱟᱹᱛᱭᱟᱹᱣ ᱞᱮ ᱟᱴᱠᱟᱨ ᱮᱫᱟ, ᱵᱟᱝ ᱱᱩᱠᱩ ᱥᱤᱠᱠᱷᱟ ᱜᱚᱛᱚ ᱡᱮ ᱢᱤᱫᱴᱟᱝ ᱥᱠᱩᱞ ᱢᱤᱫᱴᱟᱝ ᱢᱚᱱᱫᱤᱨ ᱡᱟᱦᱟᱸ ᱠᱚ ᱢᱮᱱᱟ, ᱥᱤᱠᱠᱷᱟ ᱨᱮᱭᱟᱜ ᱢᱚᱱᱫᱤᱨ, ᱚᱱᱟ ᱡᱟᱭᱜᱟ ᱨᱮ ᱥᱮᱱ ᱠᱟᱛᱮ ᱱᱚᱜᱼᱚᱭ ᱱᱚᱝᱠᱟ ᱤᱭᱟᱹ ᱫᱨᱤᱥᱥᱚ ᱠᱚᱞᱮ ᱧᱮᱞ ᱮᱫᱟ᱾ ᱛᱚ ᱱᱤᱛᱚᱜ ᱫᱚ ᱟᱹᱰᱤ ᱵᱚᱛᱚᱨ ᱨᱮᱜᱮ ᱢᱮᱱᱟᱜ ᱞᱮᱭᱟ᱾ ᱟᱞᱮ ᱵᱟᱞᱮ ᱵᱩᱡᱷᱟᱹᱣ ᱧᱟᱢ ᱮᱫᱟ ᱡᱮ ᱱᱤᱛᱚᱜ ᱜᱤᱫᱽᱨᱟᱹ ᱟᱞᱮ ᱫᱚ ᱪᱤᱠᱟᱛᱮᱞᱮ ᱥᱠᱩᱞ ᱞᱮ ᱠᱩᱞ ᱠᱚᱣᱟ᱾ ᱛᱟᱦᱚᱞᱮ ᱟᱥᱚᱞ ᱵᱤᱥᱚᱭ ᱦᱮᱸ, ᱟᱞᱮ ᱛᱚ ᱱᱤᱭᱟᱹ ᱜᱮᱞᱮ ᱵᱩᱡᱷᱟᱹᱣ ᱮᱫᱟ, ᱡᱮᱦᱮᱛᱩ ᱡᱮᱢᱚᱱ ᱱᱚᱣᱟ ᱨᱟᱢᱯᱩᱨ ᱦᱟᱴ ᱨᱮ ᱦᱩᱭᱱᱟ, ᱵᱟᱸᱠᱩᱲᱟ ᱨᱮ ᱦᱩᱭᱱᱟ, ᱯᱩᱨᱩᱞᱤᱭᱟ ᱨᱮ ᱦᱩᱭᱱᱟ, ᱥᱚᱵ ᱫᱤᱠᱮ ᱠᱷᱟᱹᱞᱤ ᱟᱹᱫᱤᱵᱟᱹᱥᱤ ᱠᱩᱲᱤ ᱩᱯᱚᱨ ᱡᱮ ᱵᱷᱟᱵᱮ ᱚᱛᱛᱟᱪᱟᱨ ᱦᱩᱭᱩᱜ ᱠᱟᱱᱟ, ᱛᱚ ᱱᱚᱝᱠᱟ ᱢᱚᱱᱮ ᱦᱩᱭᱩᱜ ᱠᱟᱱᱟ ᱡᱮ ᱱᱩᱠᱩ ᱡᱟᱦᱟᱸ ᱩᱪᱩ ᱥᱛᱚᱨ ᱨᱮᱱ ᱦᱚᱲ ᱢᱮᱱᱟᱜ ᱠᱚᱣᱟ, ᱱᱩᱠᱩ ᱫᱚᱠᱚ ᱵᱟᱠᱚ ᱪᱟᱹᱭ ᱮᱫᱟ ᱡᱮ ᱟᱹᱫᱤᱵᱟᱹᱥᱤ ᱜᱤᱫᱽᱨᱟᱹ ᱚᱞᱚᱜ ᱯᱟᱲᱦᱟᱣ ᱠᱟᱛᱮ ᱞᱟᱦᱟ ᱫᱟᱲᱮᱜ ᱠᱚ᱾ ᱩᱱᱠᱩ ᱫᱚ ᱥᱚᱵ ᱥᱚᱢᱚᱭ ᱟᱞᱮ ᱫᱚ ᱡᱟᱹᱛᱤ ᱵᱷᱮᱫ ᱨᱮᱜᱮ ᱠᱚ ᱫᱚᱦᱚ ᱟᱠᱟᱫ ᱞᱮᱭᱟ᱾ ᱥᱚᱵ ᱥᱚᱢᱚᱭ ᱩᱱᱠᱩ ᱠᱚ ᱪᱟᱹᱭᱟ ᱡᱮ ᱟᱹᱫᱤᱵᱟᱹᱥᱤ ᱜᱮ ᱟᱞᱮ ᱠᱟᱴᱟ ᱞᱟᱛᱟᱨ ᱠᱚ ᱛᱟᱦᱮᱸᱱ᱾ ᱚᱱᱟ ᱠᱟᱨᱚᱱ ᱛᱮ ᱱᱩᱠᱩ ᱫᱚ ᱵᱟᱝ ᱞᱟᱦᱟ ᱦᱚᱪᱚ ᱠᱟᱨᱚᱱ ᱛᱮᱜᱮ ᱱᱚᱣᱟ ᱫᱚᱠᱚ ᱡᱩᱠᱛᱤ ᱟᱠᱟᱫᱟ᱾ ᱱᱚᱝᱠᱟᱱᱟᱜ ᱜᱷᱚᱴᱚᱱᱟ ᱡᱟᱦᱟᱸ ᱜᱷᱚᱴᱟᱜ ᱠᱟᱱᱟ, ᱛᱟᱦᱚᱞᱮ ᱠᱤ ᱱᱚᱣᱟ ᱫᱚ ᱯᱨᱚᱥᱟᱥᱚᱱ ᱥᱚᱨᱟᱥᱚᱨᱤ? ᱦᱮᱸ, ᱡᱮᱦᱮᱛᱩ ᱡᱮ ᱱᱚᱣᱟ ᱤᱭᱟᱹ ᱞᱮ ᱧᱮᱞ ᱠᱮᱫᱟ, ᱯᱨᱚᱥᱟᱥᱚᱱ ᱢᱤᱫ ᱪᱷᱚᱴ ᱥᱟᱵ ᱠᱟᱛᱮ ᱱᱩᱭ ᱢᱚᱱᱳᱡᱽ ᱯᱟᱞ ᱠᱮ ᱥᱟᱵ ᱯᱚᱨ ᱟᱵᱟᱨ ᱩᱱᱤ ᱠᱮ ᱟᱲᱟᱜ ᱠᱟᱫᱮᱭᱟᱭ, ᱟᱵᱟᱨ ᱩᱱᱤ ᱠᱮ ᱮᱰᱵᱷᱟᱭᱤᱥ ᱮᱢᱟᱭ ᱠᱟᱱᱟᱭ ᱡᱮ ᱟᱢ ᱚᱲᱟᱜ ᱵᱟᱹᱜᱤ ᱠᱟᱛᱮ ᱠᱤᱪᱷᱩ ᱫᱤᱱ ᱞᱟᱹᱜᱤᱫ ᱟᱢᱟᱝ ᱜᱨᱟᱢᱮᱨ ᱚᱲᱟᱜ ᱨᱮ, ᱟᱹᱛᱩ ᱚᱲᱟᱜ ᱨᱮ ᱥᱮᱱ ᱠᱚᱜ ᱢᱮ᱾ ᱱᱚᱣᱟ ᱫᱤᱠ ᱫᱤᱭᱮ ᱢᱚᱱᱮ ᱠᱟᱱᱟ ᱯᱨᱚᱥᱟᱥᱚᱱ ᱱᱤᱭᱟᱹ ᱨᱮᱫᱚ ᱡᱩᱠᱛᱚ ᱢᱮᱱᱟᱜ ᱠᱚᱣᱟ, ᱟᱨ ᱩᱱᱠᱩ ᱫᱚᱠᱚ ᱥᱟᱭ ᱠᱚ ᱮᱢᱟ ᱠᱚ ᱠᱟᱱᱟ ᱱᱚᱣᱟ ᱫᱚ᱾ ᱫᱤᱥᱚᱢ ᱦᱚᱲ ᱪᱮᱫ ᱥᱟᱸᱫᱮᱥ ᱮᱢ ᱮᱢᱟ ᱠᱚᱣᱟ ᱡᱮ ᱱᱚᱜᱼᱚᱭ ᱡᱮ ᱛᱤᱨᱞᱟᱹ ᱪᱮᱛᱟᱱ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ? ᱫᱤᱥᱚᱢ ᱦᱚᱲ ᱴᱷᱮᱱ ᱟᱞᱮ ᱫᱚ ᱱᱤᱭᱟᱹ ᱜᱮᱞᱮ ᱢᱮᱱᱟ, ᱛᱤᱦᱤᱧ ᱡᱮᱢᱚᱱ ᱱᱚᱣᱟ ᱯᱮ ᱴᱷᱮᱱ ᱵᱚᱱ ᱧᱮᱞ ᱮᱫᱟ, ᱟᱹᱫᱤᱵᱟᱹᱥᱤ ᱠᱩᱲᱤ ᱩᱯᱚᱨ ᱱᱚᱝᱠᱟ ᱚᱛᱛᱟᱪᱟᱨ ᱦᱩᱭ ᱠᱟᱱᱟ, ᱱᱚᱣᱟ ᱞᱟᱹᱲᱦᱟᱹᱭ ᱨᱮ ᱟᱵᱚ ᱡᱚᱛᱚ ᱦᱚᱲ ᱢᱤᱞᱮ ᱵᱚᱱ ᱯᱷᱮᱰᱚᱜ ᱢᱟ ᱦᱚᱨ ᱨᱮ, ᱟᱨ ᱡᱚᱛᱚᱠᱷᱚᱱ ᱵᱟᱝ ᱱᱩᱠᱩ ᱥᱟᱥᱛᱤ ᱠᱚ ᱧᱟᱢ, ᱯᱷᱟᱹᱥᱤ ᱠᱚ ᱧᱟᱢᱟ, ᱛᱚᱛᱚᱠᱷᱚᱱ ᱱᱚᱣᱟ ᱤᱭᱟᱹ ᱫᱚ ᱯᱨᱚᱛᱤᱵᱟᱫ ᱫᱚᱵᱚᱱ ᱪᱟᱹᱞᱩ ᱛᱮᱜᱮ ᱛᱟᱦᱮᱱᱟ᱾ ᱱᱚᱣᱟ ᱢᱟᱱᱮ ᱯᱷᱟᱹᱥᱤ ᱞᱮ ᱠᱷᱚᱡᱚᱜ ᱠᱟᱱᱟᱞᱮ᱾ ᱟᱨ ᱡᱚᱛᱚ ᱫᱤᱥᱚᱢ ᱨᱮᱱ ᱦᱚᱲ ᱴᱷᱮᱱ ᱱᱤᱭᱟᱹ ᱜᱮ ᱟᱞᱮᱭᱟᱜ ᱤᱭᱟᱹ, ᱡᱮ ᱟᱯᱮ ᱡᱚᱛᱚ ᱦᱚᱲ ᱢᱤᱞᱮ ᱩᱰᱩᱠᱚᱜ ᱛᱟᱵᱚᱱ ᱯᱮ᱾ ᱱᱚᱣᱟ ᱵᱟᱲᱟᱭ ᱜᱮᱭᱟᱵᱚᱱ ᱡᱮ ᱯᱮ ᱫᱤᱱ ᱢᱚᱫᱽᱫᱷᱮ ᱯᱮᱭᱟ ᱜᱷᱚᱴᱚᱱᱟ ᱜᱷᱚᱴᱟᱣ ᱟᱠᱟᱱᱟ᱾ ᱵᱟᱸᱠᱩᱲᱟ ᱠᱷᱚᱱ ᱥᱩᱨᱩ ᱠᱟᱛᱮ ᱯᱩᱨᱩᱞᱤᱭᱟ, ᱯᱩᱨᱩᱞᱤᱭᱟ ᱦᱳᱥᱴᱮᱞ ᱨᱮ, ᱛᱟᱨᱯᱚᱨᱮ ᱟᱵᱚᱣᱟᱜ ᱵᱤᱨᱵᱷᱩᱢ ᱨᱮᱱᱟᱜ ᱨᱟᱢᱯᱩᱨᱦᱟᱴ ᱥᱮᱢ ᱯᱟᱦᱟᱲᱤ ᱡᱟᱦᱟᱸ ᱥᱠᱩᱞ ᱢᱮᱱᱟᱜᱼᱟ, ᱦᱳᱭ ᱚᱱᱟ ᱯᱟᱥᱮ ᱨᱮ ᱡᱟᱦᱟᱸ ᱟᱹᱛᱩ ᱢᱮᱱᱟᱜᱼᱟ, ᱦᱳᱭ ᱚᱱᱟ ᱟᱹᱛᱩ ᱨᱮ ᱟᱵᱚᱨᱮᱱ ᱢᱤᱫᱴᱟᱝ ᱠᱟᱹᱴᱤᱡ ᱢᱟᱹᱭ ᱵᱤᱴᱤ, 13 ᱵᱚᱪᱷᱚᱨ ᱩᱢᱮᱨ ᱛᱟᱭ, ᱦᱳᱭ ᱩᱱᱤ ᱪᱮᱛᱟᱱ ᱨᱮ ᱚᱱᱟ ᱥᱮᱢ ᱯᱟᱦᱟᱲᱤ ᱥᱠᱩᱞ ᱨᱮᱱ ᱡᱟᱦᱟᱸᱭ ᱴᱤᱪᱟᱨ ᱢᱚᱱᱳᱡᱽ ᱯᱟᱞ, ᱦᱳᱭ, ᱩᱱᱤ ᱵᱮᱵᱟᱹᱲᱤᱡ ᱮ ᱠᱟᱹᱢᱤ ᱟᱠᱟᱫᱟ ᱟᱨ ᱩᱱᱤᱭᱟᱜ ᱦᱚᱲᱢᱚ ᱨᱮᱱᱟᱜ ᱯᱮ ᱴᱩᱠᱨᱟᱹᱭ ᱠᱚᱨᱟᱣ ᱟᱠᱟᱫᱟ᱾ ᱡᱟᱦᱟᱸ ᱚᱸᱰᱮᱱᱟᱜ ᱨᱟᱢᱯᱩᱨᱦᱟᱴ ᱨᱮᱱᱟᱜ ᱡᱟᱦᱟᱸ ᱵᱨᱤᱡᱽ ᱦᱳᱭ ᱚᱱᱟ ᱞᱟᱛᱟᱨ ᱨᱮ, ᱦᱳᱭ ᱩᱱᱤᱭᱟᱜ ᱠᱤᱪᱷᱩ ᱚᱝᱥᱚ, ᱵᱟᱨᱭᱟ ᱚᱝᱥᱚ ᱵᱚᱥᱛᱟ ᱨᱮ ᱯᱮᱨᱮᱡ ᱠᱟᱛᱮ ᱚᱱᱟ ᱜᱟᱰᱟ ᱨᱮᱭ ᱜᱤᱰᱤ ᱞᱮᱫᱟ᱾ ᱦᱳᱭ ᱚᱱᱟ ᱧᱟᱢ ᱟᱠᱟᱱᱟ᱾ 20 ᱫᱤᱱ ᱯᱚᱨ ᱩᱱᱤᱭᱟᱜ ᱫᱮᱦᱟᱝᱥᱚ ᱧᱟᱢ ᱟᱠᱟᱱᱟ᱾ ᱚᱱᱟ ᱢᱚᱫᱽᱫᱷᱮ ᱨᱮ ᱦᱚᱸ ᱱᱤᱛᱚᱝ ᱚᱨᱫᱷᱮᱠ ᱫᱮᱦᱟᱝᱥᱚ, ᱠᱟᱴᱟ ᱛᱤ ᱮᱠᱷᱚᱱᱳ ᱟᱹᱣᱨᱤ ᱧᱟᱢᱚᱜ ᱛᱟᱭᱟ᱾ ᱦᱳᱭ ᱚᱱᱟ ᱵᱤᱨᱳᱫᱷ ᱨᱮᱜᱮ ᱛᱮᱦᱮᱧᱟᱜ ᱵᱤᱠᱠᱷᱳᱵᱷ᱾ ᱟᱨ ᱩᱱᱤ ᱡᱟᱦᱟᱸᱭ ᱢᱚᱱᱳᱡᱽ ᱯᱟᱞ ᱢᱮᱱᱟᱭᱟ, ᱩᱱᱤ ᱡᱟᱛᱮ ᱠᱚᱴᱷᱳᱨ ᱛᱷᱮᱠᱮ ᱠᱚᱴᱷᱳᱨ ᱯᱷᱟᱸᱥᱤ ᱮᱢ ᱫᱚᱨᱠᱟᱨ ᱮᱵᱚᱝ ᱛᱟᱲᱟᱛᱟᱲᱤᱨ ᱢᱚᱫᱽᱫᱷᱮ ᱮᱢ ᱨᱮᱱᱟᱜ ᱡᱟᱛᱮ ᱥᱚᱨᱠᱟᱨᱤ ᱵᱷᱟᱵᱮ ᱵᱮᱵᱚᱥᱛᱷᱟ ᱦᱩᱭᱩᱜ ᱢᱟ ᱯᱨᱚᱥᱟᱥᱚᱱ ᱠᱷᱚᱱ, ᱦᱳᱭ ᱚᱱᱟ ᱟᱞᱮ ᱛᱮᱦᱮᱧ ᱞᱮ ᱫᱟᱹᱵᱤ ᱟᱠᱟᱫᱟ᱾ ᱯᱩᱞᱤᱥᱟᱜ ᱵᱷᱩᱢᱤᱠᱟ ᱤᱫᱤ ᱠᱟᱛᱮ ᱪᱮᱫ ᱮᱢ ᱢᱮᱱᱟ? ᱯᱩᱞᱤᱥᱟᱜ ᱵᱷᱩᱢᱤᱠᱟ ᱡᱟ ᱧᱮᱞᱚᱜ ᱠᱟᱱᱟ, ᱨᱟᱢᱯᱩᱨᱦᱟᱴ ᱨᱮᱱᱟᱜ ᱜᱷᱚᱴᱚᱱᱟ ᱥᱮ ᱯᱩᱨᱩᱞᱤᱭᱟᱹ ᱨᱮᱱᱟᱜ ᱜᱷᱚᱴᱚᱱᱟ, ᱨᱟᱢᱯᱩᱨᱦᱟᱴ ᱨᱮ ᱡᱟᱦᱟᱸ ᱵᱟᱲᱟᱭ ᱧᱟᱢ ᱟᱠᱟᱱᱟ ᱡᱮ 28 ᱛᱟᱹᱨᱤᱠᱷ ᱡᱚᱠᱷᱚᱱ ᱟᱵᱚᱨᱮᱱ ᱢᱟᱹᱭ ᱵᱤᱴᱤ ᱴᱤᱭᱩᱥᱚᱱ ᱪᱟᱞᱟᱣ ᱠᱟᱛᱮ ᱟᱫ ᱮᱱᱟ, ᱛᱟᱨᱯᱚᱨᱮ ᱩᱱᱠᱩ ᱚᱲᱟᱜ ᱦᱚᱲ ᱡᱚᱠᱷᱚᱱ ᱯᱩᱞᱤᱥ ᱯᱨᱚᱥᱟᱥᱚᱱ ᱴᱷᱮᱱ ᱠᱚ ᱪᱟᱞᱟᱣ ᱞᱮᱱᱟ, ᱛᱟᱨᱯᱚᱨ ᱩᱱᱤ ᱡᱟᱦᱟᱸᱭ ᱢᱚᱱᱳᱡᱽ ᱯᱟᱞ, ᱡᱟᱦᱟᱸᱭ ᱩᱯᱚᱨ ᱨᱮ ᱩᱱᱠᱩ ᱚᱲᱟᱜ ᱦᱚᱲᱟᱜ ᱤᱭᱟᱹ ᱛᱟᱦᱮᱸ ᱠᱟᱱᱟ ᱡᱮ ᱱᱩᱭᱮ ᱠᱚᱨᱟᱣ ᱫᱟᱲᱮᱭᱟᱜᱼᱟ, ᱡᱮ ᱩᱱᱤ ᱚᱯᱚᱦᱚᱨᱚᱱ ᱫᱟᱲᱮᱭᱟᱭᱟ, ᱦᱳᱭ ᱚᱱᱟ ᱚᱱᱩᱡᱟᱭᱤ ᱩᱱᱤᱭᱟᱜ ᱧᱩᱛᱩᱢ ᱛᱮᱠᱚ ᱠᱮᱥ ᱞᱮᱫᱟ᱾ ᱦᱳᱭ ᱚᱱᱟ ᱠᱮᱥ ᱚᱱᱩᱡᱟᱭᱤ ᱩᱱᱤ ᱠᱚ ᱥᱟᱵ ᱞᱮᱫᱮᱭᱟ᱾ ᱠᱤᱱᱛᱩ ᱚᱱᱟ ᱡᱟᱦᱟᱸ ᱥᱠᱩᱞ ᱨᱮᱱ ᱩᱱᱤ ᱢᱚᱱᱳᱡᱽ ᱯᱟᱞ ᱴᱤᱪᱟᱨ ᱠᱟᱱᱟᱭ, ᱦᱳᱭ ᱚᱸᱰᱮᱱᱤᱡ ᱜᱮ ᱢᱤᱫᱴᱟᱝ ᱨᱟᱡᱽᱱᱳᱭᱛᱤᱠ, ᱵᱤᱥᱮᱥ ᱨᱟᱡᱽᱱᱳᱭᱛᱤᱠ ᱫᱚᱞ ᱨᱮᱱ ᱱᱮᱛᱟᱣᱟᱜ ᱠᱟᱛᱷᱟ ᱛᱮ ᱩᱱᱤ ᱠᱚ ᱟᱲᱟᱜ ᱠᱮᱫᱮᱭᱟ᱾ ᱟᱲᱟᱜ ᱯᱚᱨ ᱱᱚᱜᱼᱚᱭ 20 ᱫᱤᱱ ᱯᱚᱨ ᱩᱱᱤᱭᱟᱜ ᱡᱚᱠᱷᱚᱱ ᱵᱚᱥᱛᱟᱵᱚᱱᱫᱤ ᱠᱟᱴᱟ ᱫᱮᱦᱟᱝᱥᱚ ᱧᱟᱢ ᱮᱱᱟ, ᱛᱟᱨᱯᱚᱨ ᱩᱱᱠᱩ ᱛᱚᱲᱤ ᱜᱷᱚᱲᱤ ᱛᱮ ᱯᱩᱞᱤᱥ ᱯᱨᱚᱥᱟᱥᱚᱱ ᱟᱵᱟᱨ ᱩᱱᱤ ᱢᱚᱱᱳᱡᱽ ᱯᱟᱞ ᱠᱚ ᱮᱨᱮᱥᱴ ᱠᱮᱫᱮᱭᱟ᱾